ᱠᱟᱛᱷᱟ ᱫᱚ ᱦᱩᱭᱩᱜ ᱠᱟᱱᱟ, ᱦᱩᱞ ᱢᱟᱦᱟ ᱥᱮᱴᱮᱨ ᱦᱤᱡᱩᱜ ᱠᱟᱱ ᱛᱟᱵᱚᱱᱟ, 30ᱥᱮ ᱡᱩᱱ 2023᱾ ᱱᱮᱥ ᱫᱚ ᱥᱩᱠᱨᱚᱵᱟᱨ ᱯᱟᱲᱟᱣ ᱠᱟᱱᱟ, ᱟᱨ ᱵᱟᱝᱞᱟ ᱫᱚ ᱦᱩᱭᱩᱜ ᱠᱟᱱᱟ 14ই ᱟᱥᱟᱲ 1430᱾ ᱟᱞᱚᱵᱚᱱ ᱦᱤᱲᱤᱧ ᱢᱟ ᱦᱩᱞ ᱢᱟᱦᱟ ᱢᱟᱱᱟᱣ ᱜᱩᱱᱟᱹᱣ᱾ ᱟᱨ ᱛᱮᱦᱮᱧ ᱫᱚ ᱦᱮᱡ ᱱᱤᱧ ᱟᱹᱰᱤ ᱫᱤᱱ ᱛᱟᱭᱚᱢ ᱜᱮ, ᱟᱨ ᱱᱚᱣᱟ ᱞᱟᱹᱭ ᱛᱮᱭᱟᱜ ᱠᱟᱨᱚᱱ ᱫᱚ, ᱡᱟᱦᱟᱸᱭ ᱠᱚ ᱦᱩᱞ ᱢᱟᱦᱟ ᱨᱮᱭᱟᱜ ᱯᱳᱥᱴᱟᱨ ᱠᱚᱵᱚᱱ ᱞᱟᱜᱟᱣ, ᱛᱚ ᱱᱤᱛᱚᱜ ᱠᱷᱚᱱ ᱜᱮᱵᱚᱱ ᱥᱟᱯᱲᱟᱜ ᱢᱟ, ᱵᱟᱝᱠᱷᱟᱱ ᱫᱚ ᱫᱮᱭᱟᱞ ᱠᱚ ᱦᱚᱸ ᱡᱟᱭᱜᱟ ᱵᱟᱵᱚᱱ ᱧᱟᱢᱟ, ᱟᱨ ᱵᱟᱝᱠᱷᱟᱱ ᱱᱚᱜᱼᱚᱭ ᱡᱟᱦᱟᱸ ᱡᱟᱭᱜᱟ ᱠᱚᱨᱮ ᱵᱚᱱ ᱯᱳᱥᱴᱟᱨ ᱠᱚᱵᱚᱱ ᱥᱟᱴᱟᱣ ᱜᱮᱭᱟ, ᱚᱱᱟ ᱠᱚᱦᱚᱸ ᱡᱟᱭᱜᱟ ᱠᱚᱦᱚᱸ ᱵᱟᱵᱚᱱ ᱧᱟᱢᱟ᱾ ᱮᱨ ᱠᱟᱨᱚᱱ ᱦᱩᱭᱩᱜ ᱠᱟᱱᱟ, ᱱᱚᱣᱟ ᱦᱚᱸ ᱢᱤᱫᱴᱮᱱ ᱠᱚᱢᱯᱤᱴᱤᱥᱟᱱ ᱞᱮᱠᱟ ᱜᱮ ᱠᱟᱱᱟ᱾ ᱯᱳᱞ ᱠᱚᱨᱮ ᱦᱚᱸ ᱟᱹᱰᱤ ᱥᱚᱢᱚᱭ ᱮᱢ ᱦᱩᱭᱩᱜ ᱜᱮᱭᱟ, ᱯᱷᱟᱸᱠᱟ ᱛᱟᱦᱮᱱ ᱞᱮᱠᱷᱟᱱ ᱡᱟᱦᱟᱸᱭ ᱠᱚ ᱫᱚᱠᱟᱱ ᱠᱚᱨᱮ ᱦᱚᱸ᱾ ᱛᱚ ᱵᱮᱥᱤᱨ ᱵᱷᱟᱜᱽ ᱜᱮ ᱞᱟᱴᱷᱟ ᱦᱩᱭᱩᱜ ᱜᱮᱭᱟ ᱱᱚᱣᱟ ᱠᱟᱨᱚᱱ, ᱠᱩᱞᱤ ᱠᱟᱛᱮ ᱜᱮ ᱡᱮ ᱟᱯᱮᱭᱟᱜ ᱫᱮᱭᱟᱞ ᱨᱮ ᱱᱚᱣᱟ ᱯᱳᱥᱴᱟᱨᱤᱧ ᱞᱟᱜᱟᱣᱟ ᱥᱮ ᱵᱟᱝ᱾ ᱛᱚ ᱚᱱᱠᱟ ᱵᱷᱟᱵᱽ ᱛᱮᱜᱮ ᱠᱩᱞᱤ ᱠᱟᱛᱮ ᱜᱮ ᱯᱳᱥᱴᱟᱨ ᱠᱚ ᱞᱟᱜᱟᱣ ᱦᱩᱭᱩᱜ ᱜᱮᱭᱟ᱾ ᱛᱚ ᱱᱚᱣᱟ ᱫᱷᱟᱣ ᱫᱚ ᱢᱤᱫᱴᱮᱱ ᱱᱟᱣᱟ ᱡᱤᱱᱤᱥᱤᱧ ᱧᱮᱞ ᱠᱮᱫᱟ, ᱚᱱᱟᱛᱮ ᱟᱨᱚ ᱚᱱᱟᱛᱮ ᱵᱷᱤᱰᱤᱭᱳ ᱨᱤᱧ ᱦᱮᱡ ᱮᱱᱟ᱾ ᱢᱤᱫᱴᱮᱱ ᱫᱷᱚᱨᱚᱢ ᱨᱮᱱ ᱦᱚᱲ ᱜᱮ ᱩᱱᱠᱩ ᱟᱠᱚᱣᱟᱜ ᱫᱷᱚᱨᱚᱢ ᱠᱚ ᱯᱨᱚᱪᱟᱨ ᱮᱫᱟ᱾ ᱫᱷᱚᱨᱚᱢ ᱯᱨᱚᱪᱟᱨ ᱫᱚ ᱪᱮᱫ ᱞᱮᱠᱟ ᱠᱚ ᱯᱨᱚᱪᱟᱨ ᱮᱫᱟ, ᱚᱱᱟ ᱫᱚ ᱯᱚᱥᱠᱩᱴᱤ ᱨᱮᱠᱚ ᱚᱞ ᱟᱠᱚ, ᱚᱞ ᱠᱟᱛᱮ ᱠᱚ ᱯᱨᱚᱪᱟᱨ ᱮᱫᱟ᱾ ᱟᱫᱚ ᱚᱞ ᱠᱟᱛᱮ ᱠᱚ ᱯᱨᱚᱪᱟᱨᱮᱫ ᱠᱷᱟᱱ, ᱢᱟᱲᱟᱝ ᱫᱚ ᱥᱩᱫᱷᱩ ᱚᱱᱮ ᱨᱚᱝ ᱛᱮᱠᱚ ᱚᱞ ᱠᱟᱛᱮ ᱠᱚ ᱯᱨᱚᱪᱟᱨᱮᱫ ᱛᱟᱦᱮᱸᱫ, ᱟᱞᱛᱟ᱾ ᱤᱱᱟᱹ ᱛᱟᱭᱚᱢ ᱫᱚ ᱵᱮᱥ ᱠᱚᱭᱮᱠᱴᱟ ᱫᱤᱱ ᱯᱚᱨᱮ ᱚᱱᱟ ᱩᱴᱷᱟᱹᱣ ᱪᱟᱵᱟᱜ ᱠᱟᱱᱟ᱾ ᱤᱱᱟᱹ ᱛᱟᱭᱚᱢ ᱫᱚ ᱟᱨᱟᱜ ᱨᱚᱝ ᱛᱮᱠᱚ ᱨᱚᱝ ᱠᱟᱛᱮ ᱠᱚ ᱚᱞ ᱮᱫᱟ ᱟᱠᱚᱣᱟᱜ ᱫᱷᱚᱨᱚᱢ ᱨᱮᱭᱟᱜ ᱯᱨᱚᱪᱟᱨ ᱠᱚ᱾ ᱛᱚ ᱛᱮᱦᱮᱧ ᱫᱚᱧ ᱧᱮᱞ ᱠᱮᱫ ᱠᱚᱣᱟ, ᱯᱳᱭᱞᱳ ᱚᱱᱟ ᱠᱷᱩᱱᱴᱤ ᱨᱮ ᱥᱟᱥᱟᱝ ᱠᱚ ᱨᱚᱝ ᱠᱮᱫᱟ᱾ ᱨᱚᱝ ᱠᱟᱛᱮ ᱚᱱᱟ ᱪᱮᱛᱟᱱ ᱨᱮ ᱟᱨᱟᱜ ᱠᱟᱹᱞᱤ ᱛᱮᱠᱚ ᱚᱞ ᱟᱫᱟ, ᱟᱠᱚᱣᱟᱜ ᱫᱷᱚᱨᱚᱢ ᱠᱚ ᱯᱨᱚᱪᱟᱨ ᱠᱟᱫᱟ᱾ ᱛᱚ ᱱᱚᱝᱠᱟ ᱡᱟᱦᱟᱸ ᱟᱠᱚᱣᱟᱜ ᱡᱟᱦᱟᱸ ᱴᱷᱮᱱ ᱠᱚ ᱚᱞ ᱞᱮᱫᱟ, ᱚᱱᱟ ᱡᱟᱭᱜᱟ ᱨᱮᱜᱮ ᱠᱚ ᱚᱞ ᱞᱮᱫᱟ᱾ ᱴᱷᱤᱠ ᱚᱱᱠᱟ ᱜᱮ ᱟᱨ ᱢᱤᱫᱴᱮᱱ, ᱱᱩᱠᱩ ᱯᱟᱭᱠᱷᱟᱱᱟ ᱠᱚᱠᱚ ᱥᱟᱯᱷᱟᱭᱟ, ᱱᱩᱠᱩ ᱠᱚᱦᱚᱸ, ᱩᱱᱠᱩᱣᱟᱜ ᱦᱚᱸ ᱯᱳᱥᱴᱟᱨ ᱢᱮᱱᱟᱜᱼᱟ ᱡᱮ ᱡᱟᱦᱟᱸᱭᱟᱜ ᱠᱚ ᱫᱟᱜ ᱥᱮᱫ ᱪᱚᱝ ᱠᱚ ᱥᱟᱯᱷᱟ ᱞᱟᱹᱜᱤᱫ ᱛᱮ, ᱱᱚᱣᱟ ᱱᱟᱢᱵᱟᱨ ᱛᱮ ᱯᱷᱳᱱ ᱛᱟᱵᱚᱱ ᱯᱮ᱾ ᱟᱫᱚ ᱩᱱᱠᱩ ᱦᱚᱸ ᱱᱚᱝᱠᱟ ᱚᱱᱟ ᱟᱠᱚᱣᱟᱜ ᱯᱳᱥᱴᱟᱨ ᱠᱚᱦᱚᱸ ᱠᱚ ᱚᱱᱟ ᱨᱮᱠᱚ ᱥᱟᱴᱟᱣ ᱜᱮᱭᱟ᱾ ᱟᱨ ᱤᱧ ᱦᱚᱸ ᱚᱱᱟ ᱯᱷᱟᱸᱠ ᱯᱷᱟᱸᱠ ᱠᱚᱨᱮ ᱜᱮ ᱢᱟᱡᱷᱮ ᱢᱟᱡᱷᱮ ᱚᱠᱟ ᱠᱚᱨᱮ ᱡᱟᱭᱜᱟᱧ ᱧᱟᱢ ᱠᱟᱫᱟ, ᱚᱱᱟ ᱠᱚᱨᱮ ᱜᱮ ᱦᱚᱸ ᱤᱧ ᱦᱚᱸ ᱯᱳᱥᱴᱟᱨ ᱤᱧ ᱥᱟᱴᱟᱣ ᱜᱮᱭᱟ᱾ ᱮᱨ ᱠᱟᱨᱚᱱ ᱫᱚ ᱦᱩᱭᱩᱜ ᱠᱟᱱᱟ, ᱤᱧ ᱫᱚ ᱡᱟᱦᱟᱸ ᱨᱮᱜᱮ ᱤᱧᱟᱹᱜ ᱯᱳᱥᱴᱟᱨ ᱤᱧ ᱞᱟᱜᱟᱣ ᱜᱮᱭᱟ, ᱞᱟᱦᱟ ᱵᱚᱪᱷᱚᱨ ᱤᱧ ᱮᱢ ᱠᱟᱫᱟ, ᱟᱨ ᱱᱮᱥ ᱦᱚᱸ ᱜᱟᱯᱟ ᱵᱟᱝᱠᱷᱟᱱ ᱥᱚᱱᱤᱵᱟᱨ, ᱨᱚᱵᱤᱵᱟᱨ, ᱥᱩᱠᱨᱚᱵᱟᱨ ᱠᱷᱚᱱ ᱜᱤᱧ ᱩᱰᱩᱝ ᱜᱚᱫᱟ᱾ ᱟᱨ ᱵᱮᱥᱤ ᱛᱚ ᱥᱚᱢᱚᱭ ᱵᱟᱹᱱᱩᱜ, ᱛᱮᱦᱮᱧ ᱛᱚ ᱦᱩᱭᱱᱟ 19 ᱛᱟᱹᱨᱤᱠᱷ, 19ᱥᱮ ᱡᱩᱱ ᱦᱩᱭᱱᱟ᱾ ᱟᱨ ᱥᱟᱵ ᱠᱟᱜ ᱢᱮ 11 ᱫᱤᱱ ᱢᱮᱱᱟᱜᱼᱟ᱾ ᱟᱨ 11 ᱫᱤᱱ, 10 ᱫᱤᱱ, 8 ᱫᱤᱱ ᱜᱟᱱ ᱥᱚᱢᱚᱭᱤᱧ ᱧᱟᱢᱟ᱾ ᱟᱨ ᱚᱱᱟ ᱢᱚᱫᱽᱫᱷᱮ ᱨᱮᱜᱮ ᱚᱱᱟ ᱯᱳᱥᱴᱟᱨ ᱠᱚ ᱞᱟᱴᱷᱟ ᱦᱩᱭᱩᱜᱼᱟ᱾ ᱟᱨ ᱱᱚᱣᱟ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ, ᱯᱳᱥᱴᱟᱨ ᱠᱚᱫᱚ ᱟᱹᱰᱤ ᱦᱚᱲ ᱜᱮᱵᱚᱱ ᱦᱤᱲᱤᱧ ᱜᱚᱫ ᱜᱮᱭᱟ ᱛᱤᱥ ᱦᱩᱞ ᱢᱟᱦᱟ ᱥᱚᱦᱚᱨ ᱥᱮᱴᱮᱨ ᱦᱤᱡᱩᱜ ᱠᱟᱱᱟ, ᱚᱱᱟᱛᱮ ᱯᱳᱥᱴᱟᱨ ᱞᱟᱴᱷᱟ ᱦᱩᱭᱩᱜ ᱜᱮᱭᱟ᱾ ᱟᱫᱚ ᱱᱚᱣᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱚᱣᱟᱜ ᱜᱮ ᱯᱳᱥᱴᱟᱨ ᱤᱧ ᱥᱟᱴᱟᱣ ᱜᱮᱭᱟ ᱥᱮ ᱪᱷᱤᱴᱟᱹᱣ ᱦᱩᱭᱩᱜ ᱜᱮᱭᱟ᱾ ᱟᱨ ᱦᱩᱞ ᱥᱟᱸᱫᱮᱥ ᱥᱟᱯᱲᱟᱣ ᱠᱚᱢᱤᱴᱤ ᱥᱟᱶᱛᱮ ᱡᱩᱣᱟᱹᱱ ᱢᱟᱰᱣᱟ, ᱱᱩᱠᱩ ᱠᱚᱣᱟᱜ, ᱫᱟᱫᱟ ᱛᱟᱠᱚᱣᱟᱜ ᱯᱳᱥᱴᱟᱨ ᱠᱚᱜᱮ᱾ ᱦᱩᱭᱱᱟ, 2018 ᱥᱟᱞ ᱠᱷᱚᱱ ᱞᱤᱧ ᱪᱷᱤᱴᱟᱹᱣ ᱟᱹᱜᱩᱭᱮᱫᱟ ᱚᱱᱟ ᱯᱳᱥᱴᱟᱨ ᱠᱚ᱾ ᱟᱫᱚ ᱱᱮᱥ ᱫᱚ ᱠᱟᱹᱴᱤᱡ ᱚᱲᱟᱜ ᱨᱮᱭᱟᱜ ᱠᱟᱹᱢᱤ ᱠᱚ ᱛᱟᱦᱮᱸ ᱠᱟᱱ ᱛᱮ ᱵᱟᱹᱧ ᱥᱟᱯᱲᱟᱣ ᱫᱟᱲᱮ ᱠᱟᱣᱱᱟ᱾ ᱛᱚ ᱥᱩᱠᱨᱚᱵᱟᱨ ᱠᱷᱚᱱ ᱜᱤᱧ ᱮᱛᱚᱦᱚᱵ ᱟᱠᱟᱱ ᱚᱱᱟ ᱠᱟᱹᱢᱤ ᱦᱚᱨᱟ ᱫᱚ᱾ ᱟᱨ ᱜᱟᱯᱟ ᱡᱩᱫᱤ ᱚᱠᱛᱚᱧ ᱧᱟᱢ ᱠᱷᱟᱱ ᱦᱚᱭᱛᱳ ᱠᱟᱹᱴᱤᱡ ᱪᱩᱞᱩᱝ ᱤᱧ ᱩᱰᱩᱝᱚᱜᱼᱟ᱾ ᱟᱨ ᱚᱱᱮ ᱡᱮᱧ ᱞᱟᱹᱭ ᱠᱮᱫ ᱫᱚ ᱡᱮ ᱱᱚᱣᱟ ᱦᱚᱸ ᱢᱤᱫᱴᱟᱝ ᱠᱚᱢᱯᱤᱴᱤᱥᱟᱱ ᱠᱟᱱᱟ᱾ ᱡᱩᱫᱤ ᱟᱢ ᱱᱮᱥ ᱡᱩᱫᱤ ᱵᱟᱢ ᱚᱱᱟ ᱯᱳᱥᱴᱟᱨ ᱠᱚᱢ ᱞᱟᱴᱷᱟᱭᱟ ᱥᱮ, ᱛᱟᱦᱚᱞᱮ ᱠᱷᱟᱱ ᱚᱱᱮ ᱡᱮᱧ ᱞᱟᱹᱭ ᱠᱮᱫᱟ, ᱠᱤᱪᱷᱩ ᱫᱚ ᱡᱟᱦᱟᱸ ᱵᱤᱜᱽᱜᱟᱯᱚᱱ ᱠᱚᱠᱚ ᱮᱢᱟ, ᱱᱩᱠᱩ ᱠᱚᱦᱚᱸ ᱠᱚ ᱚᱱᱟ ᱠᱚ ᱮᱥᱮᱫᱟ᱾ ᱟᱫᱚ ᱛᱟᱨᱯᱚᱨᱮ ᱫᱚ ᱟᱫᱚ ᱚᱱᱟ ᱠᱚᱨᱮ ᱫᱚ ᱟᱨ ᱵᱟᱢ ᱞᱟᱴᱷᱟ ᱫᱟᱲᱮᱭᱟᱜᱼᱟ ᱚᱱᱟ ᱠᱚᱨᱮ᱾ ᱪᱮᱫᱟᱜ ᱵᱟᱝᱢᱟ ᱩᱱᱤᱭᱟᱜ ᱫᱚ ᱥᱟᱨᱟ ᱵᱚᱪᱷᱚᱨ ᱜᱮ ᱟᱹᱨᱩᱭ, ᱢᱟᱱᱮ ᱪᱮᱫ ᱠᱚ ᱞᱟᱹᱭᱟ, ᱚᱱᱟ ᱦᱚᱭᱛᱳ ᱚᱞ ᱢᱩᱪᱷᱟᱹᱣ ᱮᱱ ᱛᱟᱭᱟ, ᱟᱵᱟᱨ ᱚᱞ ᱢᱩᱪᱷᱟᱹᱣ ᱯᱚᱨ ᱟᱵᱟᱨ ᱚᱱᱟ ᱠᱚ ᱱᱟᱣᱟ ᱠᱟᱨᱛᱮ ᱚᱞ ᱫᱩᱥᱨᱟ ᱫᱟ ᱠᱚ᱾ ᱟᱨ ᱡᱟᱭᱜᱟ ᱵᱟᱝ ᱧᱟᱢᱚᱜᱼᱟ᱾ ᱛᱚ ᱡᱟᱦᱟᱸᱭ ᱡᱟᱦᱟᱸᱭ ᱠᱚ ᱱᱚᱝᱠᱟᱱᱟᱜ ᱠᱟᱹᱢᱤ ᱦᱚᱨᱟ ᱵᱚᱱ ᱠᱚᱨᱟᱣ ᱜᱮᱭᱟ, ᱡᱟᱦᱟᱱ ᱥᱚᱝᱜᱚᱴᱷᱚᱱ ᱠᱚᱜᱮ, ᱛᱚ ᱱᱤᱛᱚᱜ ᱠᱷᱚᱱ ᱜᱮ ᱦᱩᱞ ᱢᱟᱦᱟ ᱨᱮᱭᱟᱜ ᱯᱨᱚᱪᱟᱨ ᱫᱚ ᱮᱛᱚᱦᱚᱵ ᱢᱟᱵᱚᱱ, ᱵᱟᱝᱠᱷᱟᱱ ᱫᱚ ᱵᱟᱵᱚᱱ ᱧᱟᱢᱟ᱾ ᱟᱵᱟᱨ ᱵᱷᱳᱴ ᱦᱚᱸ ᱥᱮᱴᱮᱨ ᱦᱤᱡᱩᱜ ᱠᱟᱱᱟ, ᱮᱥᱮᱫᱚᱜᱼᱟ ᱡᱟᱭᱜᱟ ᱠᱚᱦᱚᱸ, ᱯᱨᱚᱪᱟᱨ ᱠᱚᱦᱚᱸ᱾ ᱛᱚ ᱱᱤᱛᱚᱜ ᱠᱷᱚᱱ ᱜᱮ ᱠᱟᱹᱢᱤ ᱦᱚᱨᱟ ᱫᱚ ᱪᱷᱩᱴᱟᱹᱣ ᱜᱚᱫᱚᱜ ᱟᱵᱚᱱ᱾ ᱤᱧ ᱫᱩᱧ ᱢᱚᱱᱮᱭᱮᱫᱟ ᱜᱟᱯᱟ ᱠᱟᱹᱴᱤᱡ ᱪᱩᱞᱩᱝ ᱤᱧ ᱪᱟᱞᱟᱣ ᱫᱟᱲᱮᱭᱟᱜᱼᱟ, ᱟᱨ ᱥᱩᱠᱨᱚᱵᱟᱨ ᱥᱚᱱᱤᱵᱟᱨ ᱠᱷᱚᱱ ᱜᱮ ᱮᱛᱚᱦᱚᱵ ᱦᱩᱭᱩᱜᱼᱟ᱾ ᱟᱞᱚᱵᱚᱱ ᱦᱤᱲᱤᱧ ᱢᱟ, ᱫᱟᱨᱟᱭ ᱠᱟᱱ 30ᱥᱮ ᱡᱩᱱ 2023 ᱥᱩᱠᱨᱚᱵᱟᱨ ᱯᱟᱲᱟᱣ ᱠᱟᱱᱟ᱾ ᱦᱩᱞ ᱢᱟᱦᱟ ᱫᱚ ᱚᱵᱚᱥᱥᱳᱭ ᱵᱚᱱ ᱢᱟᱱᱟᱣᱟ, ᱟᱨ ᱱᱤᱛᱚᱜ ᱠᱷᱚᱱ ᱜᱮᱵᱚᱱ ᱥᱟᱯᱲᱟᱜ ᱢᱟ᱾ ᱚᱱᱟ ᱵᱤᱥᱚᱭ ᱤᱫᱤ ᱠᱟᱛᱮ ᱨᱚᱲ ᱦᱩᱭᱩᱜ ᱛᱟᱵᱚᱱᱟ ᱛᱚ, ᱵᱟᱝᱠᱷᱟᱱ ᱫᱚ ᱵᱟᱵᱚᱱ ᱞᱟᱹᱭ ᱫᱟᱲᱮᱭᱟᱜ ᱠᱷᱟᱡ᱾ ᱟᱨ ᱮᱱᱛᱮ ᱨᱮᱦᱚᱸ ᱡᱟᱦᱟᱸ ᱠᱚᱨᱮ ᱜᱮ ᱚᱱᱩᱥᱴᱷᱟᱱ ᱦᱩᱭᱩᱜ ᱠᱟᱱᱟ, ᱚᱵᱚᱥᱥᱳᱭ ᱚᱱᱟ ᱡᱟᱭᱜᱟ ᱠᱚᱨᱮ ᱵᱚᱱ ᱥᱚᱦᱚᱨ ᱥᱮᱴᱮᱨᱚᱜ ᱢᱟ, ᱟᱛᱳ ᱴᱚᱞᱟ ᱨᱮᱵᱚᱱ ᱢᱟᱱᱟᱣ ᱜᱩᱱᱟᱹᱣ ᱢᱟ᱾ ᱟᱨ ᱱᱚᱣᱟ ᱜᱮ ᱤᱧ ᱯᱟᱥᱴᱟ ᱥᱮᱫ ᱠᱷᱚᱱ ᱱᱮᱦᱚᱨ ᱛᱟᱦᱮᱱ ᱠᱟᱱᱟ᱾ ᱢᱟ ᱮᱱᱠᱷᱟᱱ, ᱛᱮᱦᱮᱧᱟᱜ ᱞᱟᱹᱭ ᱛᱟᱨᱟ ᱨᱮ ᱮᱛᱚᱢ ᱠᱚᱭᱮ ᱠᱟᱱ ᱠᱷᱟᱱ, ᱟᱨ ᱚᱱᱟᱛᱮ ᱠᱚᱧ ᱠᱚᱭᱮᱫᱟ᱾ ᱢᱟ ᱮᱱᱠᱷᱟᱱ ᱤᱧ ᱯᱟᱥᱴᱟ ᱠᱷᱚᱱ ᱜᱮ ᱡᱚᱦᱟᱨ ᱜᱮ᱾